ᱡᱩᱫᱤ ᱢᱩᱠᱮᱥ RDX ᱴᱩᱰᱩ ᱠᱚ ᱜᱨᱮᱯᱛᱟᱨ ᱞᱟᱭ ᱠᱷᱟᱡ, ᱮᱨᱮᱥᱴ ᱞᱟᱭ ᱠᱷᱟᱡ, ᱤᱰᱤ ᱡᱩᱫᱤ ᱢᱩᱠᱮᱥ RDX ᱴᱩᱰᱩ ᱠᱚ ᱮᱨᱮᱥᱴ ᱞᱟᱭ ᱠᱷᱟᱡ, ᱡᱮᱞ ᱨᱮᱠᱚ ᱥᱟᱢᱵᱟᱣ ᱞᱟᱭ ᱠᱷᱟᱡ, ᱩᱱ ᱜᱷᱟᱹᱲᱤᱡ ᱦᱚᱸ ᱛᱷᱤᱨ ᱜᱮᱯᱮ ᱛᱟᱦᱮᱱᱟ? ᱡᱚᱠᱷᱚᱱ ᱮᱢᱯᱤ ᱥᱮ ᱮᱢᱮᱞᱮ ᱵᱮᱱᱟᱜᱼᱟ, ᱚᱱᱟ ᱛᱟᱭᱚᱢ ᱱᱩᱭ ᱦᱚᱸᱠᱚ ᱮᱨᱮᱥᱴᱮᱭᱟ, ᱱᱩᱭ ᱦᱚᱸ ᱤᱰᱤ ᱠᱚ ᱜᱨᱮᱯᱛᱟᱨᱮᱭᱟ᱾ ᱮ ᱵᱚᱭᱦᱟ, ᱛᱤᱱᱟᱹᱜ ᱫᱤᱱ ᱯᱟᱨᱴᱤᱭᱟᱜ ᱜᱩᱞᱟᱢ ᱨᱮᱯᱮ ᱛᱟᱦᱮᱱᱟ? ᱛᱤᱱᱟᱹᱜ ᱫᱤᱱ ᱵᱟᱯᱮ ᱧᱮᱞ ᱩᱨᱩᱢ ᱛᱟᱵᱚᱱᱟ? ᱛᱤᱱᱟᱹᱜ ᱫᱤᱱ ᱦᱟᱱᱛᱮ ᱥᱮ ᱱᱟᱛᱮ ᱯᱮ ᱠᱟᱛᱷᱟᱭ ᱛᱟᱵᱚᱱᱟ? ᱥᱟᱹᱨᱤᱭᱟᱜ ᱧᱮᱞ ᱩᱨᱩᱢ ᱯᱮ ᱟᱨ ᱥᱟᱹᱨᱤᱭᱟᱜ ᱞᱟᱹᱜᱤᱫ ᱨᱚᱲ ᱛᱟᱵᱚᱱ ᱯᱮ, ᱛᱚᱵᱮ ᱜᱮᱵᱚᱱ ᱵᱟᱧᱪᱟᱣ ᱫᱟᱲᱮᱭᱟᱜᱼᱟ᱾ ᱤᱰᱤ ᱠᱚ ᱜᱨᱮᱯᱛᱟᱨᱮᱭᱟ ᱢᱩᱠᱮᱥ RDX ᱴᱩᱰᱩ᱾ ᱛᱚᱵᱮ ᱱᱚᱝᱠᱟ ᱫᱚ ᱪᱮᱫᱟᱜ ᱤᱧ ᱢᱮᱱ ᱫᱟᱲᱮᱭᱟᱜ ᱠᱟᱱ ᱛᱟᱵᱚᱱᱟ? ᱛᱚ ᱱᱚᱣᱟ ᱞᱟᱹᱜᱤᱫ ᱛᱮ ᱯᱩᱨᱟᱹ ᱵᱷᱤᱰᱤᱭᱳ ᱯᱮ ᱧᱮᱞ ᱛᱟᱵᱚᱱ ᱯᱮ᱾ ᱯᱩᱨᱟᱹ ᱵᱷᱤᱰᱤᱭᱳ ᱡᱩᱫᱤ ᱵᱟᱯᱮ ᱧᱮᱞᱟ, ᱛᱚᱵᱮ ᱦᱟᱸᱜ ᱵᱟᱯᱮ ᱵᱩᱡᱷᱟᱹᱣ ᱧᱟᱢ ᱫᱟᱲᱮᱭᱟᱜᱼᱟ ᱡᱮ ᱪᱮᱫᱟᱜ ᱱᱚᱝᱠᱟᱱ ᱠᱟᱛᱷᱟ ᱫᱚᱧ ᱢᱮᱱᱮᱫᱼᱟ᱾ ᱛᱚ ᱞᱟᱦᱟ ᱛᱮᱱᱟᱜ ᱠᱟᱹᱡ ᱵᱚᱱ ᱪᱟᱨᱪᱟ ᱞᱮᱜᱮ, ᱞᱟᱦᱟ ᱥᱮᱫ ᱟᱵᱚ ᱪᱮᱫ ᱠᱚᱵᱚᱱ ᱠᱟᱛᱷᱟ ᱟᱠᱟᱫᱼᱟ ᱥᱮ ᱟᱯᱮ ᱠᱚ ᱪᱮᱫ ᱯᱮ ᱵᱟᱰᱟᱭᱟ᱾ ᱟᱨ ᱚᱱᱟ ᱫᱚ ᱱᱚᱣᱟ ᱡᱮ ᱡᱟᱦᱟᱸᱭ ᱫᱚ ᱦᱮᱢᱚᱱᱛ ᱥᱚᱨᱮᱱ ᱤᱰᱤ ᱠᱚ ᱜᱨᱮᱯᱛᱟᱨ ᱠᱮᱫᱮᱭᱟ, ᱮᱨᱮᱥᱴ ᱠᱮᱫᱮᱭᱟ ᱠᱚ, ᱡᱮᱞ ᱨᱮ ᱱᱤᱛ ᱢᱮᱱᱟᱭᱟ᱾ ᱟᱨ ᱟᱨᱦᱚᱸ ᱯᱮ ᱟᱸᱡᱚᱢ ᱟᱠᱟᱫ ᱜᱮᱭᱟ ᱡᱟᱦᱟᱸᱭ ᱫᱚ ᱫᱤᱞᱞᱤ ᱨᱮᱱ ᱢᱩᱠᱷᱭᱚᱢᱚᱱᱛᱨᱤ ᱚᱨᱵᱤᱱᱫ ᱠᱮᱡᱨᱤᱣᱟᱞ, ᱩᱱᱤ ᱦᱚᱸ ᱤᱰᱤ ᱠᱚ ᱜᱨᱮᱯᱛᱟᱨ ᱠᱮᱫᱮᱭᱟ, ᱩᱱᱤ ᱦᱚᱸ ᱡᱮᱞ ᱨᱮ ᱢᱮᱱᱟᱭᱟ᱾ ᱟᱨ ᱱᱤᱛᱚᱜ ᱫᱷᱟᱹᱵᱤᱡ ᱡᱟᱦᱟᱸ ᱞᱮᱠᱟ ᱟᱸᱡᱚᱢᱚᱜ ᱠᱟᱱᱟ ᱠᱷᱚᱵᱚᱨ ᱛᱟᱞᱟᱛᱮ, ᱡᱮ ᱦᱮᱢᱚᱱᱛ ᱥᱚᱨᱮᱱ ᱵᱟᱵᱚᱫ ᱛᱮᱦᱚᱸ ᱵᱟᱝ ᱵᱟᱰᱟᱭ ᱠᱟᱱᱟ ᱡᱮ ᱱᱤᱛ ᱫᱷᱟᱹᱵᱤᱡ ᱦᱟᱸᱜ ᱯᱨᱩᱯᱷ ᱠᱚ ᱧᱟᱢ ᱟᱠᱟᱫᱼᱟ᱾ ᱟᱨ ᱚᱱᱟ ᱥᱟᱶᱛᱮ ᱡᱟᱦᱟᱸᱭ ᱚᱨᱵᱤᱱᱫ ᱠᱮᱡᱨᱤᱣᱟᱞ, ᱚᱨᱵᱤᱱᱫ ᱠᱮᱡᱨᱤᱣᱟᱞ ᱫᱚᱠᱚ ᱢᱮᱱᱫᱟ ᱥᱟᱨᱟᱵ ᱜᱷᱚᱴᱟᱞᱟ ᱠᱟᱱ ᱛᱟᱭᱟ, ᱯᱟᱹᱨᱣᱟᱹ ᱡᱟᱦᱟᱸ ᱵᱚᱱ ᱢᱮᱱᱟ ᱵᱤᱫᱮᱥᱤ ᱯᱟᱹᱨᱣᱟᱹ, ᱚᱱᱟ ᱜᱷᱚᱴᱟᱞᱟ᱾ ᱟᱨ ᱱᱩᱭ ᱫᱚ ᱡᱩᱢᱤ ᱜᱷᱚᱴᱟᱞᱟ᱾ ᱢᱮᱱᱠᱷᱟᱱ ᱱᱤᱛ ᱫᱷᱟᱹᱵᱤᱡ ᱵᱟᱠᱚ ᱯᱨᱩᱯᱷ ᱫᱟᱲᱮ ᱠᱟᱫᱟ ᱡᱮ ᱱᱩᱠᱤᱱ ᱦᱟᱸᱜ ᱟᱥᱚᱞ ᱨᱮ ᱫᱳᱥᱤ ᱠᱟᱱ ᱜᱮᱭᱟ ᱠᱤᱱ᱾ ᱛᱚ ᱱᱩᱠᱤᱱ ᱠᱚ ᱜᱨᱮᱯᱛᱟᱨ ᱠᱮᱫ ᱠᱤᱱᱟ᱾ ᱛᱚᱵᱮ ᱚᱱᱟ ᱠᱷᱟᱹᱛᱤᱨ ᱛᱮ ᱤᱧ ᱵᱷᱤᱰᱤᱭᱳᱧ ᱵᱮᱱᱟᱣ ᱟᱠᱟᱫ ᱛᱟᱵᱚᱱᱟ᱾ ᱟᱨ ᱱᱤᱛᱚᱜ ᱟᱹᱰᱤᱜᱟᱱ ᱯᱚᱛᱨᱚᱠᱟᱨ ᱠᱚ ᱥᱮ ᱥᱚᱢᱟᱡᱽ ᱥᱩᱥᱟᱹᱨᱤᱭᱟᱹ ᱠᱚ ᱥᱮ ᱟᱨᱦᱚᱸ ᱨᱟᱡᱽᱟᱹᱨᱤ ᱵᱟᱰᱟᱭ ᱠᱚ ᱥᱮ ᱟᱨᱦᱚᱸ ᱟᱹᱠᱤᱞᱢᱟᱱ ᱦᱚᱲ ᱠᱚ ᱱᱚᱣᱟ ᱠᱚ ᱢᱮᱱᱮᱫᱼᱟ ᱡᱮ ᱡᱟᱦᱟᱸ ᱱᱤᱛᱚᱜ ᱤᱰᱤ ᱱᱮᱛᱟ ᱠᱚᱭ ᱜᱨᱮᱯᱛᱟᱨᱮᱫ ᱠᱚᱣᱟ ᱥᱮ ᱟᱨᱦᱚᱸ ᱮᱴᱟᱜ ᱦᱚᱲᱮ ᱜᱨᱮᱯᱛᱟᱨᱮᱫ ᱠᱚᱣᱟ, ᱮᱨᱮᱥᱴᱮᱫ ᱠᱚᱣᱟ, ᱡᱮᱞᱮ ᱟᱫᱮᱨᱮᱫ ᱠᱚᱣᱟ, ᱱᱚᱣᱟ ᱫᱚ ᱢᱤᱫᱴᱮᱱ ᱯᱨᱚᱛᱤᱥᱳᱫᱷ ᱵᱷᱟᱣᱱᱟ ᱛᱮ, ᱵᱚᱫᱞᱟ ᱵᱷᱟᱣᱱᱟ ᱛᱮ, ᱵᱚᱫᱚᱞ ᱦᱟᱞᱟ ᱵᱚᱱ ᱢᱮᱱᱟ, ᱦᱟᱞᱟ ᱵᱷᱟᱣᱱᱟ ᱛᱮ ᱱᱚᱣᱟ ᱫᱚ᱾ ᱟᱨ ᱚᱱᱟ ᱫᱚ ᱱᱚᱝᱠᱟ ᱡᱮ ᱵᱷᱟᱨᱚᱛᱤᱭᱚ ᱡᱚᱱᱚᱛᱟ ᱯᱟᱨᱴᱤ ᱱᱤᱛᱚᱜ ᱟᱨᱦᱚᱸ ᱱᱤᱭᱟᱹ 2024 ᱤᱞᱮᱠᱥᱚᱱ ᱨᱮ ᱡᱤᱛᱠᱟᱹᱨᱚᱜ ᱮ ᱢᱮᱱᱫᱟ, ᱥᱮ ᱩᱱᱤᱭᱟᱜ ᱱᱚᱣᱟ ᱤᱪᱪᱷᱟ ᱢᱮᱱᱟᱜᱼᱟ, ᱢᱚᱱᱮ ᱢᱮᱱᱟᱜᱼᱟ ᱡᱮ ᱡᱚᱛᱚ ᱤᱞᱮᱠᱥᱚᱱ ᱨᱮᱜᱮ ᱟᱡ ᱜᱮ ᱡᱤᱛᱠᱟᱹᱨᱚᱜ ᱢᱟ, ᱪᱟᱦᱮ ᱯᱚᱱᱚᱛ ᱨᱮ, ᱪᱟᱦᱮ ᱠᱮᱱᱫᱨᱚ ᱨᱮ, ᱥᱮᱱᱴᱟᱨ ᱨᱮ, ᱫᱮᱥ ᱨᱮ ᱟᱡ ᱜᱮ ᱥᱟᱥᱚᱱ ᱢᱟ᱾ ᱟᱨ ᱚᱱᱟ ᱠᱷᱟᱹᱛᱤᱨ ᱛᱮ ᱡᱚᱛᱚ ᱜᱮ ᱦᱟᱸᱜ ᱤᱰᱤ ᱴᱷᱮᱱ ᱮᱨᱮᱥᱴ ᱦᱚᱪᱚᱭᱮᱫ ᱠᱚᱣᱟ ᱟᱨ ᱠᱷᱟᱡ ᱵᱚᱛᱚᱨ ᱦᱚᱪᱚᱭᱮᱫ ᱠᱚᱣᱟ, ᱟᱨ ᱡᱟᱦᱟᱸᱭ ᱠᱚᱫᱚ ᱵᱚᱛᱚᱨ ᱛᱮ ᱵᱷᱟᱨᱚᱛ ᱡᱚᱱᱚᱛᱟ ᱯᱟᱨᱴᱤ ᱨᱮᱠᱚ ᱵᱚᱞᱚᱜ ᱠᱟᱱᱟ᱾ ᱡᱮᱢᱚᱱ ᱥᱤᱛᱟ ᱥᱚᱨᱮᱱ, ᱥᱤᱛᱟ ᱥᱚᱨᱮᱱ ᱦᱚᱸ ᱠᱮᱥ ᱢᱮᱱᱟᱜ ᱛᱟᱭᱟ, ᱢᱮᱱᱠᱷᱟᱱ ᱩᱱᱤᱭᱟᱜ ᱠᱮᱥ ᱠᱚ ᱩᱴᱠᱟᱹᱣᱮᱫ ᱛᱟᱦᱮᱱᱟ ᱠᱚ, ᱚᱱᱟ ᱵᱚᱛᱚᱨ ᱛᱮ ᱩᱱᱤ ᱵᱤᱡᱮᱯᱤ ᱨᱮ ᱵᱚᱞᱚᱭᱮᱱᱟ, ᱟᱨ ᱵᱤᱡᱮᱯᱤ ᱨᱮ ᱵᱚᱞᱚᱭᱮᱱ ᱠᱷᱟᱱ ᱩᱱᱤ ᱫᱚ ᱱᱤᱛ ᱫᱚ ᱵᱟᱝ ᱫᱚ ᱠᱮᱥ ᱠᱚ ᱞᱟᱜᱟᱣᱟᱭ ᱠᱟᱱᱟ, ᱵᱟᱝ ᱫᱚ ᱪᱮᱫ᱾ ᱚᱱᱟ ᱠᱷᱚᱱ ᱞᱟᱦᱟ ᱦᱮᱢᱚᱱᱛ ᱵᱤᱥᱣᱟ ᱥᱚᱨᱢᱟ, ᱞᱟᱹᱭᱟᱠᱚ ᱟᱹᱰᱤ ᱫᱤᱱ ᱞᱟᱦᱟᱨᱮ ᱩᱱᱤ ᱦᱚᱸ ᱵᱤᱡᱮᱯᱤ ᱨᱮ ᱵᱚᱞᱚ ᱠᱟᱱᱟ, ᱩᱱᱤ ᱦᱚᱸ ᱟᱹᱰᱤ ᱢᱟᱨᱟᱝ ᱜᱷᱚᱴᱟᱞᱟ ᱢᱮᱱᱟᱜ ᱛᱟᱭᱟ᱾ ᱚᱱᱟ ᱚᱱᱠᱟ ᱜᱮ ᱟᱨᱦᱚᱸ ᱡᱟᱦᱟᱸ ᱵᱟᱝᱜᱟᱞ ᱨᱮᱱ ᱟᱨᱦᱚᱸ ᱚᱱᱠᱟ ᱜᱮ ᱱᱮᱛᱟ ᱢᱮᱱᱟᱜ ᱠᱚᱣᱟ ᱛᱨᱤᱱᱢᱩᱞ ᱠᱚᱝᱜᱨᱮᱥ ᱨᱮᱱ, ᱩᱱᱠᱩ ᱦᱚᱸ ᱟᱹᱰᱤ ᱞᱟᱹᱴᱩ ᱞᱟᱹᱴᱩ ᱱᱚᱣᱟ ᱜᱷᱚᱴᱟᱞᱟ ᱛᱟᱦᱮᱸ ᱠᱟᱱᱟ, ᱢᱮᱱᱠᱷᱟᱱ ᱩᱱᱠᱩ ᱡᱚᱠᱷᱚᱱ ᱵᱤᱡᱮᱯᱤ ᱨᱮᱠᱚ ᱵᱚᱞᱚᱭᱮᱱᱟ, ᱛᱚᱵᱮ ᱩᱱᱠᱩᱣᱟᱜ ᱡᱟᱦᱟᱸ ᱡᱟᱸᱪ ᱜᱮ ᱵᱚᱱᱫᱚᱭᱮᱱᱟ᱾ ᱛᱚ ᱱᱚᱜᱼᱚ ᱱᱚᱝᱠᱟ, ᱢᱟᱱᱮ, ᱡᱟᱦᱟᱸᱭ ᱜᱮ ᱵᱤᱡᱮᱯᱤ ᱨᱮᱠᱚ ᱵᱚᱞᱚᱜ ᱠᱟᱱᱟ, ᱩᱱᱠᱩ ᱫᱚ ᱡᱟᱦᱟᱸ ᱛᱤᱱᱟᱹᱜ ᱢᱟᱨᱟᱝ ᱠᱚ ᱜᱷᱚᱴᱟᱞᱟ ᱟᱠᱟᱱ, ᱜᱷᱚᱴᱟᱞᱟ ᱟᱠᱟᱫ, ᱩᱱᱠᱩᱣᱟᱜ ᱠᱟᱛᱷᱟ ᱫᱚ ᱵᱟᱝ ᱨᱟᱠᱟᱵᱚᱜ ᱠᱟᱱᱟ, ᱩᱱᱠᱩ ᱫᱚ ᱡᱮᱞ ᱫᱚ ᱵᱟᱠᱚ ᱟᱫᱮᱨᱮᱫ ᱠᱚᱣᱟ᱾ ᱟᱨ ᱡᱟᱦᱟᱸᱭ ᱜᱮ ᱦᱟᱸᱜ ᱱᱩᱠᱩ ᱵᱤᱡᱮᱯᱤ ᱵᱤᱨᱳᱫᱷ ᱨᱮ ᱡᱟᱦᱟᱸᱭ ᱠᱚ ᱛᱤᱸᱜᱩ ᱠᱮᱴᱮᱡᱚᱜ ᱠᱟᱱᱟ ᱮᱠᱟᱞ ᱠᱮᱴᱮᱡ ᱵᱷᱟᱵᱽᱛᱮ, ᱩᱱᱠᱩ ᱫᱚ ᱦᱟᱸᱜ ᱤᱰᱤ ᱟᱨ ᱵᱟᱠᱷᱟᱡ ᱥᱤᱵᱤᱟᱭ ᱟᱨ ᱵᱟᱠᱷᱟᱡ ᱦᱟᱹᱱᱤ ᱱᱟᱹᱭ ᱡᱟᱸᱪ ᱮᱡᱮᱱᱥᱤ ᱞᱟᱜᱟᱣ ᱠᱟᱛᱮ ᱠᱚ ᱯᱷᱟᱸᱥᱟᱣ ᱦᱚᱪᱚᱭᱮᱫ ᱠᱚᱣᱟ ᱟᱨ ᱠᱚ ᱜᱨᱮᱯᱛᱟᱨ ᱦᱚᱪᱚᱭᱮᱫ ᱠᱚᱣᱟ᱾ ᱛᱚᱵᱮ ᱟᱹᱰᱤᱜᱟᱱ ᱦᱚᱲ ᱱᱚᱣᱟ ᱠᱟᱛᱷᱟ ᱯᱮ ᱢᱮᱱᱟ ᱡᱮ ᱡᱟᱦᱟᱸᱭ ᱡᱩᱫᱤ ᱫᱳᱥ ᱟᱠᱟᱜᱼᱟ, ᱡᱟᱦᱟᱸᱭ ᱡᱩᱫᱤ ᱜᱷᱚᱴᱟᱞᱟᱣ ᱠᱟᱜᱼᱟ, ᱛᱚ ᱩᱱᱤ ᱢᱟ ᱦᱟᱸᱜ ᱜᱨᱮᱯᱛᱟᱨ ᱦᱩᱭᱩᱜ ᱞᱟᱹᱠᱛᱤ ᱠᱟᱱ ᱜᱮᱭᱟ, ᱩᱱᱤᱭᱟᱜ ᱡᱟᱸᱪ ᱢᱟ ᱦᱩᱭᱩᱜ ᱞᱟᱹᱠᱛᱤ ᱠᱟᱱ ᱜᱮᱭᱟ, ᱪᱮᱫᱟᱜ ᱥᱮ ᱜᱷᱚᱴᱟᱞᱟ ᱫᱚ ᱵᱟᱝ ᱴᱷᱤᱠᱟ᱾ ᱛᱚᱵᱮ ᱤᱧ ᱡᱟᱦᱟᱸᱧ ᱞᱟᱹᱭ ᱠᱮᱫ ᱞᱮᱠᱟ ᱡᱮ ᱜᱷᱚᱴᱟᱞᱟ ᱵᱟᱝ ᱴᱷᱤᱠᱟ, ᱢᱮᱱᱠᱷᱟᱱ ᱱᱤᱥᱯᱟᱹᱪ ᱵᱷᱟᱣᱛᱮ, ᱢᱟᱱᱮ ᱯᱷᱨᱤᱞᱤ, ᱢᱟᱱᱮ ᱡᱟᱦᱟᱸ ᱥᱮᱫ ᱜᱮ ᱥᱟᱯᱳᱨᱴ ᱵᱷᱟᱵᱽ ᱛᱮᱫᱚ ᱵᱟᱝ, ᱯᱷᱨᱤ ᱛᱮ ᱱᱤᱥᱯᱟᱹᱪ ᱵᱷᱟᱣᱛᱮ, ᱢᱟᱱᱮ ᱡᱟᱸᱪ ᱦᱩᱭᱩᱜ ᱞᱟᱹᱠᱛᱤ ᱠᱟᱱᱟ᱾ ᱢᱟᱱᱮ ᱡᱟᱦᱟᱸᱭ ᱜᱮ ᱜᱷᱚᱴᱟᱞᱟᱣ ᱟᱠᱟᱫ, ᱩᱱᱤ ᱫᱚ ᱮᱨᱮᱥᱴ ᱞᱟᱹᱠᱛᱤ ᱠᱟᱱᱟ, ᱩᱱᱤ ᱫᱚ ᱡᱮᱞ ᱥᱟᱢᱵᱟᱣ ᱞᱟᱹᱠᱛᱤ ᱠᱟᱱᱟ᱾ ᱪᱟᱦᱮ ᱤᱧ ᱵᱟᱵᱟ ᱠᱟᱱᱟᱭ, ᱪᱟᱦᱮ ᱤᱧ ᱜᱚᱜᱚ ᱠᱟᱱᱟᱭ, ᱪᱟᱦᱮ ᱤᱧ ᱠᱟᱹᱱᱟᱹᱧ, ᱪᱟᱦᱮ ᱤᱧ ᱢᱟᱢᱟ ᱠᱟᱱᱟᱭ, ᱪᱟᱦᱮ ᱡᱚᱛᱚ ᱜᱮ, ᱠᱟᱛᱷᱟ ᱨᱮᱱᱟᱜ ᱢᱟᱱᱮ ᱫᱚ ᱦᱩᱭᱩᱜ ᱠᱟᱱᱟ, ᱪᱟᱦᱮ ᱵᱷᱟᱨᱚᱛ ᱡᱚᱱᱚᱛᱟ ᱯᱟᱨᱴᱤ ᱨᱮᱱ ᱱᱮᱛᱟ ᱠᱟᱱ ᱠᱚ, ᱪᱟᱦᱮ ᱠᱚᱝᱜᱨᱮᱥ ᱨᱮᱱ ᱱᱮᱛᱟ ᱠᱟᱱ ᱠᱚ, ᱪᱟᱦᱮ ᱟᱢ ᱟᱫᱢᱤ ᱯᱟᱨᱴᱤ ᱨᱮᱱ ᱱᱮᱛᱟ ᱠᱟᱱ ᱠᱚ, ᱪᱟᱦᱮ ᱡᱟᱦᱟᱱ ᱯᱟᱨᱴᱤ ᱨᱮᱱ ᱱᱮᱛᱟ ᱠᱟᱱ ᱜᱮᱠᱚ, ᱡᱚᱛᱚ ᱜᱮ ᱥᱟᱵ ᱞᱟᱹᱠᱛᱤ ᱠᱟᱱᱟ ᱟᱨ ᱡᱚᱛᱚ ᱜᱮ ᱥᱟᱢᱵᱟᱣ ᱞᱟᱹᱠᱛᱤ ᱠᱟᱱᱟ᱾ ᱢᱮᱱᱠᱷᱟᱱ ᱱᱤᱛᱚᱜ ᱫᱚ ᱱᱚᱝᱠᱟ ᱦᱩᱭᱩᱜ ᱠᱟᱱᱟ ᱡᱮ ᱡᱟᱦᱟᱸᱭ ᱵᱷᱟᱨᱚᱛᱤᱭᱚ ᱡᱚᱱᱚᱛᱟ ᱯᱟᱨᱴᱤ ᱨᱮᱱ ᱱᱮᱛᱟ ᱠᱟᱱᱟ ᱠᱚ, ᱩᱱᱠᱩ ᱪᱮᱛᱟᱱ ᱨᱮᱫᱚ ᱤᱰᱤ ᱵᱟᱠᱚ ᱞᱟᱜᱟᱜ ᱠᱟᱱᱟ, ᱥᱤᱵᱤᱟᱭ ᱵᱟᱠᱚ ᱞᱟᱜᱟᱜ ᱠᱟᱱᱟ, ᱩᱱᱠᱩᱣᱟᱜ ᱫᱚ ᱪᱮᱠ ᱡᱟᱸᱪ ᱜᱮ ᱵᱟᱝ ᱦᱩᱭᱩᱜ ᱠᱟᱱᱟ᱾ ᱵᱤᱪᱠᱚᱢ ᱩᱱᱠᱩ ᱦᱚᱸᱠᱚ ᱜᱷᱚᱴᱟᱞᱟᱣ ᱟᱠᱟᱫ ᱜᱮᱭᱟ᱾ ᱟᱨ ᱩᱱᱠᱩ ᱠᱚ ᱪᱮᱛᱟᱱ ᱨᱮᱫᱚ ᱡᱟᱸᱪ ᱦᱩᱭᱩᱜ ᱠᱟᱱᱟ, ᱡᱟᱦᱟᱸᱭ ᱫᱚ ᱚᱱᱟ ᱯᱟᱨᱴᱤ ᱨᱮᱱ ᱵᱟᱝ ᱠᱟᱱᱟ ᱠᱚ, ᱡᱟᱦᱟᱸᱭ ᱵᱤᱡᱮᱯᱤ ᱠᱚ ᱵᱤᱨᱳᱫᱷᱤ ᱠᱟᱱᱟ, ᱵᱤᱡᱮᱯᱤ ᱵᱤᱨᱳᱫᱷ ᱨᱮᱠᱚ ᱛᱤᱸᱜᱩᱱ ᱠᱟᱱᱟ ᱟᱹᱰᱤ ᱠᱮᱴᱮᱡ ᱵᱷᱟᱣᱛᱮ᱾ ᱟᱨ ᱩᱱᱠᱩ ᱠᱚᱛᱮ ᱱᱚᱝᱠᱟ ᱵᱩᱡᱷᱟᱹᱜ ᱠᱟᱱᱟ ᱡᱮ ᱩᱱᱠᱩ ᱡᱩᱫᱤ ᱟᱠᱚᱣᱟᱜ ᱠᱟᱹᱢᱤ ᱨᱮᱠᱚ ᱥᱟᱠᱥᱮᱥ ᱞᱮᱱᱠᱷᱟᱱ ᱥᱮ ᱟᱠᱚᱣᱟᱜ ᱠᱟᱹᱢᱤ ᱠᱚ ᱞᱟᱦᱟ ᱤᱫᱤ ᱞᱮᱠᱷᱟᱱ ᱥᱮ ᱟᱠᱚᱣᱟᱜ ᱨᱟᱡᱽᱱᱤᱛᱤᱠ ᱠᱮᱨᱤᱭᱟᱨ ᱡᱩᱫᱤ ᱠᱚ ᱞᱟᱦᱟ ᱤᱫᱤ ᱞᱮᱠᱷᱟᱱ ᱢᱤᱫ ᱫᱤᱱ ᱵᱷᱟᱨᱚᱛ ᱡᱚᱱᱚᱛᱟ ᱯᱟᱨᱴᱤ ᱠᱚ ᱞᱟᱛᱟᱨ ᱫᱟᱲᱮᱭᱟᱜᱼᱟ, ᱩᱱᱠᱩ ᱴᱷᱮᱱ ᱵᱟᱠᱚ ᱫᱟᱲᱮᱭᱟᱜᱼᱟ᱾ ᱟᱨ ᱚᱱᱠᱟᱱ ᱠᱚᱜᱮ ᱠᱚ ᱥᱟᱵᱮᱫ ᱠᱚᱣᱟ᱾ ᱡᱮᱢᱚᱱ ᱦᱮᱢᱚᱱᱛ ᱥᱚᱨᱮᱱ ᱱᱚᱰᱮ ᱠᱮᱴᱮᱡ ᱠᱟᱱ ᱛᱟᱦᱮᱱᱟ, ᱟᱨ ᱩᱱᱤ ᱡᱩᱫᱤ ᱱᱚᱰᱮ ᱟᱨᱜᱮ ᱠᱮᱴᱮᱡ ᱤᱫᱤ ᱞᱮᱱᱠᱷᱟᱱ ᱢᱤᱫ ᱫᱤᱱ ᱱᱚᱝᱠᱟ ᱦᱚᱸ ᱦᱩᱭ ᱫᱟᱲᱮ ᱠᱚᱜᱼᱟ ᱡᱮ ᱦᱮᱢᱚᱱᱛ ᱥᱚᱨᱮᱱ ᱜᱮ ᱡᱟᱣᱜᱮ ᱡᱤᱛᱟᱹᱣ ᱠᱚᱜᱼᱟ ᱟᱨ ᱵᱷᱟᱨᱚᱛ ᱡᱚᱱᱚᱛᱟ ᱯᱟᱨᱴᱤ ᱫᱚ ᱱᱚᱰᱮ ᱫᱚ ᱵᱟᱭ ᱡᱤᱛᱟᱹᱣ ᱠᱚᱜᱼᱟ᱾ ᱚᱱᱠᱟᱜᱮ ᱚᱨᱵᱤᱱᱫ ᱠᱮᱡᱨᱤᱣᱟᱞ ᱦᱚᱸ ᱚᱸᱰᱮ ᱫᱚᱢᱮ ᱠᱮᱴᱮᱡ ᱤᱫᱤ ᱠᱟᱱ ᱛᱟᱦᱮᱸᱫ, ᱟᱹᱰᱤ ᱢᱚᱡᱽ ᱮ ᱠᱟᱹᱢᱤᱭᱮᱫ ᱛᱟᱦᱮᱱᱟ᱾ ᱩᱱᱤ ᱡᱩᱫᱤ ᱚᱱᱠᱟᱜᱮ ᱠᱟᱹᱢᱤ ᱤᱫᱤ ᱠᱮᱭᱟ ᱛᱚ ᱚᱸᱰᱮ ᱫᱚ ᱚᱨᱵᱤᱱᱫ ᱠᱮᱡᱨᱤᱣᱟᱞᱟᱜ ᱜᱮ ᱨᱟᱡᱽ ᱦᱩᱭ ᱠᱚᱜᱼᱟ᱾ ᱟᱨ ᱵᱟᱹᱭ ᱵᱟᱹᱭᱛᱮ ᱧᱮᱞᱚᱜ ᱠᱟᱱᱟ ᱚᱨᱵᱤᱱᱫ ᱠᱮᱡᱨᱤᱣᱟᱞ ᱟᱢ ᱟᱫᱢᱤ ᱯᱟᱨᱴᱤ ᱮᱴᱟᱜ ᱨᱟᱡᱽ ᱨᱮᱦᱚᱸ ᱡᱤᱛᱠᱟᱹᱨᱚᱜ ᱠᱟᱱᱟ, ᱡᱮᱢᱚᱱ ᱯᱟᱧᱡᱟᱵᱽ ᱨᱮ ᱡᱤᱛᱠᱟᱹᱨ ᱮᱱᱟ᱾ ᱛᱚ ᱵᱟᱹᱭ ᱵᱟᱹᱭᱛᱮ ᱱᱚᱝᱠᱟ ᱦᱚᱸ ᱦᱩᱭ ᱫᱟᱲᱮ ᱠᱚᱜᱼᱟ ᱡᱮ ᱮᱴᱟᱜ ᱨᱟᱡᱽ ᱦᱚᱸ ᱡᱤᱛᱠᱟᱹᱨᱚᱜᱼᱟ᱾ ᱟᱨ ᱡᱟᱦᱟᱸ ᱚᱵᱚᱥᱛᱷᱟ ᱨᱮ ᱱᱤᱛᱚᱜ ᱵᱷᱟᱨᱚᱛ ᱡᱚᱱᱚᱛᱟ ᱯᱟᱨᱴᱤ ᱢᱮᱱᱟᱭᱟ, ᱯᱩᱨᱟᱹ ᱠᱮᱴᱮᱡ ᱢᱮᱱᱟᱭᱟ ᱱᱚᱣᱟ ᱵᱷᱟᱨᱚᱛ ᱫᱤᱥᱚᱢ ᱨᱮ, ᱥᱟᱱᱟᱢ ᱨᱟᱡᱽ ᱨᱮ ᱢᱮᱱᱟᱭᱟ, ᱚᱱᱠᱟᱜᱮ ᱚᱨᱵᱤᱱᱫ ᱠᱮᱡᱨᱤᱣᱟᱞ ᱦᱚᱸᱭ ᱥᱮᱱ ᱫᱟᱲᱮᱭᱟᱜᱼᱟ᱾ ᱟᱨ ᱩᱱ ᱥᱚᱢᱚᱭ ᱫᱚ ᱵᱷᱟᱨᱚᱛ ᱡᱚᱱᱚᱛᱟ ᱯᱟᱨᱴᱤ ᱫᱚᱭ ᱞᱟᱛᱟᱨ ᱦᱚᱪᱚᱜᱼᱟ ᱟᱨ ᱜᱚᱴᱟ ᱜᱮ ᱥᱟᱱᱟᱢ ᱯᱚᱱᱚᱛ ᱨᱮᱜᱮ ᱚᱨᱵᱤᱱᱫ ᱠᱮᱡᱨᱤᱣᱟᱞᱟᱜ ᱟᱢ ᱟᱫᱢᱤ ᱯᱟᱨᱴᱤᱭᱟᱜ ᱜᱮ ᱥᱟᱥᱚᱱ ᱛᱟᱦᱮᱱᱟ᱾ ᱢᱮᱱᱠᱷᱟᱱ ᱱᱚᱣᱟ ᱡᱤᱱᱤᱥ ᱩᱱᱠᱩ ᱵᱟᱠᱚ ᱠᱷᱚᱡᱚᱜ ᱠᱟᱱᱟ ᱵᱷᱟᱨᱚᱛ ᱡᱚᱱᱚᱛᱟ ᱯᱟᱨᱴᱤ, ᱡᱮ ᱮᱴᱟᱜ ᱯᱟᱨᱴᱤᱭᱟᱜ ᱥᱟᱥᱚᱱ ᱦᱩᱭᱩᱜ ᱢᱟ, ᱮᱴᱟᱜ ᱯᱟᱨᱴᱤ ᱠᱚ ᱞᱟᱦᱟᱜ ᱢᱟ᱾ ᱦᱮᱸ, ᱟᱨ ᱱᱚᱣᱟ ᱫᱚ ᱦᱮᱸ ᱡᱚᱛᱚ ᱯᱟᱨᱴᱤ ᱜᱮ ᱱᱚᱣᱟ ᱵᱟᱠᱚ ᱠᱷᱚᱡᱚᱜ ᱛᱟᱦᱮᱱᱟ ᱡᱮ ᱟᱠᱚᱨᱮᱱ ᱮᱜᱮᱱᱥᱴ ᱠᱚ ᱞᱟᱦᱟᱜ ᱢᱟ, ᱟᱠᱚ ᱜᱮᱠᱚ ᱞᱟᱦᱟᱜ ᱢᱟ, ᱟᱠᱚ ᱠᱚ ᱥᱟᱥᱚᱱ ᱢᱟ, ᱱᱚᱣᱟ ᱠᱚ ᱠᱷᱚᱡᱚᱜ ᱛᱟᱦᱮᱱᱟ᱾ ᱢᱮᱱᱠᱷᱟᱱ ᱦᱮᱸ, ᱚᱱᱟ ᱫᱚ ᱡᱚᱱᱛᱟ ᱴᱷᱮᱡ ᱥᱮ ᱫᱤᱥᱩᱣᱟᱹ ᱴᱷᱮᱡ, ᱩᱱᱠᱩ ᱴᱷᱮᱱ ᱠᱚ ᱠᱷᱚᱡᱽ ᱛᱟᱦᱮᱱᱟ ᱡᱮ ᱩᱱᱠᱩ ᱯᱟᱨᱴᱤ ᱫᱚ ᱵᱟᱠᱚ ᱴᱷᱤᱠᱟ, ᱩᱱᱠᱩ ᱫᱚ ᱵᱮᱥ ᱵᱟᱠᱚ ᱠᱟᱹᱢᱤᱭᱮᱫᱟ, ᱩᱱᱠᱩ ᱫᱚ ᱟᱞᱚᱯᱮ ᱵᱷᱳᱴ ᱟᱠᱚᱣᱟ ᱟᱨ ᱟᱞᱮ ᱡᱤᱛᱠᱟᱹᱨ ᱞᱮᱯᱮ᱾ ᱟᱨ ᱡᱩᱫᱤ ᱚᱱᱠᱟ ᱡᱩᱫᱤ ᱯᱨᱚᱪᱟᱨ ᱠᱟᱛᱮ ᱟᱨ ᱡᱩᱫᱤ ᱵᱷᱳᱴ ᱠᱟᱛᱮ ᱡᱩᱫᱤ ᱠᱚ ᱡᱤᱛᱠᱟᱹᱨ ᱮᱱᱟ, ᱛᱚ ᱚᱱᱟ ᱫᱚ ᱱᱟᱯᱟᱭ ᱠᱟᱛᱷᱟ ᱠᱟᱱ ᱜᱮᱭᱟ᱾ ᱱᱤᱭᱟᱹ ᱫᱷᱟᱣ ᱡᱩᱫᱤ ᱦᱚᱲ ᱡᱩᱫᱤ ᱵᱷᱟᱨᱚᱛ ᱡᱚᱱᱚᱛᱟ ᱯᱟᱨᱴᱤ ᱠᱚ ᱵᱷᱳᱴ ᱟᱫᱮᱭᱟ, ᱱᱮᱠᱥᱴ ᱫᱷᱟᱣ ᱡᱩᱫᱤ ᱠᱚᱝᱜᱨᱮᱥ ᱠᱚ ᱵᱷᱳᱴ ᱮᱭᱟ ᱡᱚᱱᱛᱟ, ᱫᱤᱥᱩᱣᱟᱹ ᱠᱚ, ᱦᱚᱲ ᱠᱚ, ᱛᱚ ᱚᱱᱟ ᱫᱚ ᱱᱟᱯᱟᱭ ᱠᱟᱛᱷᱟ ᱠᱟᱱ ᱜᱮᱭᱟ᱾ ᱚᱱᱠᱟ ᱠᱟᱛᱮ ᱡᱩᱫᱤ ᱠᱚᱝᱜᱨᱮᱥ ᱠᱚ ᱡᱤᱛᱟᱹᱣᱮᱭᱟ ᱥᱮ ᱡᱟᱦᱟᱸ ᱨᱮ ᱡᱩᱫᱤ JMM ᱡᱩᱫᱤ ᱠᱚ ᱵᱷᱳᱴ ᱟᱫᱮᱭᱟ, ᱛᱟᱭᱚᱢ ᱛᱮ ᱡᱩᱫᱤ ᱵᱷᱟᱨᱚᱛ ᱡᱚᱱᱚᱛᱟ ᱯᱟᱨᱴᱤ ᱢᱮᱱᱟ JMM ᱵᱟᱭ ᱠᱟᱹᱢᱤ ᱫᱟᱲᱮᱭᱟᱜ ᱠᱟᱱᱟ, ᱛᱚ ᱟᱞᱮ ᱵᱷᱳᱴ ᱟᱞᱮ ᱯᱮ, ᱟᱨ ᱡᱩᱫᱤ ᱟᱠᱚ ᱠᱚ ᱵᱷᱳᱴ ᱟᱫ ᱠᱚᱣᱟ ᱡᱚᱱᱛᱟ, ᱛᱚ ᱚᱱᱟ ᱫᱚ ᱱᱟᱯᱟᱭ ᱠᱟᱛᱷᱟ ᱠᱟᱱ ᱜᱮᱭᱟ, ᱚᱱᱟ ᱫᱚ ᱵᱟᱹᱲᱤᱡ ᱫᱚ ᱵᱟᱝ ᱠᱟᱱᱟ᱾ ᱪᱮᱫᱟᱜ ᱥᱮ ᱥᱟᱱᱟᱢ ᱯᱟᱨᱴᱤ ᱠᱚ ᱠᱷᱚᱡᱚᱜᱼᱟ ᱡᱮ ᱟᱞᱮ ᱨᱟᱡᱽᱜᱟᱹᱫᱤ ᱨᱮᱞᱮ ᱫᱩᱲᱩᱵ ᱢᱟ᱾ ᱢᱮᱱᱠᱷᱟᱱ ᱡᱚᱵᱚᱨᱡᱚᱥᱛᱤ ᱡᱩᱫᱤ ᱡᱟᱦᱟᱸᱭ ᱡᱩᱫᱤ ᱨᱟᱡᱽᱜᱟᱹᱫᱤ ᱨᱮ ᱡᱩᱞᱩᱜ ᱠᱟᱱᱟ, ᱛᱚ ᱚᱱᱟ ᱫᱚ ᱵᱷᱟᱹᱜᱤ ᱫᱚ ᱵᱟᱝ ᱦᱩᱭᱩᱜ ᱠᱟᱱᱟ᱾ ᱟᱨ ᱡᱚᱵᱚᱨᱡᱚᱥᱛᱤ ᱡᱩᱫᱤ ᱡᱟᱦᱟᱸᱭ ᱯᱟᱨᱴᱤ ᱡᱩᱫᱤ ᱥᱟᱛᱛᱟ ᱨᱮ ᱦᱮᱡ ᱠᱟᱛᱮ, ᱜᱟᱹᱫᱤ ᱨᱮ ᱫᱩᱲᱩᱵ ᱠᱟᱛᱮ ᱡᱩᱫᱤ ᱩᱱᱤ ᱫᱷᱚᱢᱚᱠᱮ ᱩᱫᱩᱜᱟ, ᱛᱚ ᱚᱱᱟ ᱦᱚᱸ ᱵᱮᱥ ᱠᱟᱛᱷᱟ ᱫᱚ ᱵᱟᱝ ᱠᱟᱱᱟ᱾ ᱛᱚ ᱱᱚᱰᱮ ᱟᱥᱚᱞ ᱠᱟᱛᱷᱟ ᱨᱤᱧ ᱦᱮᱡ ᱞᱮᱱ ᱛᱟᱵᱚᱱ ᱜᱮ, ᱡᱮᱢᱚᱱ ᱤᱧ ᱢᱮᱱ ᱠᱮᱜᱼᱟ ᱡᱮ ᱢᱩᱠᱮᱥ RDX ᱴᱩᱰᱩ ᱦᱚᱸ ᱠᱚ ᱮᱨᱮᱥᱴ ᱮᱭᱟ, ED jail ᱛᱮᱠᱚ ᱤᱫᱤᱭᱮᱭᱟ᱾ ᱛᱚ ᱱᱚᱣᱟ ᱦᱚᱸ ᱦᱩᱭ ᱫᱟᱲᱮᱭᱟᱜ ᱜᱮᱭᱟ᱾ ᱪᱮᱫᱟᱜ ᱦᱩᱭ ᱫᱟᱲᱮᱭᱟᱜᱼᱟ? ᱪᱮᱫᱟᱜ ᱥᱮ ᱩᱱᱤ ᱡᱚᱠᱷᱚᱱ MP ᱨᱮ ᱡᱤᱛᱟᱹᱜᱼᱟ ᱥᱮ MLA ᱡᱤᱛᱟᱹᱜᱼᱟ, ᱛᱚ ᱩᱱᱤ ᱢᱟ ᱦᱟᱸᱜ ᱟᱹᱰᱤ ᱡᱟᱹᱥᱛᱤ ᱨᱚᱲᱟᱭ ᱥᱮ, ᱟᱨ ᱩᱱᱤ ᱢᱟ ᱮᱱᱠᱟᱱᱤᱡ ᱢᱟᱭ ᱵᱟᱝ ᱠᱟᱱᱟ ᱡᱮ ᱵᱟᱭ ᱨᱚᱲᱟ, ᱡᱟᱦᱟᱱᱟᱜ ᱠᱟᱛᱷᱟ ᱨᱮᱜᱮ ᱨᱚᱲᱟ᱾ ᱱᱤᱦᱟᱹᱛ ᱜᱮᱭᱟ ᱡᱮ ᱵᱷᱟᱨᱚᱛ ᱡᱚᱱᱚᱛᱟ ᱯᱟᱨᱴᱤ ᱠᱷᱚᱱ ᱫᱚ ᱵᱟᱭ ᱛᱤᱸᱜᱩᱱᱟ, ᱮᱴᱟᱜ ᱯᱟᱨᱴᱤ ᱠᱷᱚᱱ ᱜᱮ ᱛᱤᱸᱜᱩᱱᱟ, ᱪᱟᱦᱮ ᱡᱷᱟᱲᱠᱷᱚᱸᱰ ᱢᱩᱠᱛᱤ ᱢᱳᱨᱪᱟ ᱠᱷᱚᱱ ᱟᱨ ᱵᱟᱝᱠᱷᱟᱱ ᱫᱚ ᱮᱴᱟᱜ ᱯᱟᱨᱴᱤ ᱠᱷᱚᱱ, ᱟᱨ ᱠᱷᱟᱱ ᱱᱤᱨᱫᱚᱞᱤᱭ ᱟᱡ ᱮᱥᱠᱟᱨᱮ ᱞᱟᱹᱲᱦᱟᱹᱭᱟ ᱟᱨ ᱚᱱᱠᱟ ᱠᱟᱛᱮ ᱡᱤᱛᱠᱟᱹᱨᱚᱜᱼᱟ᱾ ᱟᱨ ᱡᱤᱛᱠᱟᱹᱨ ᱠᱟᱛᱮ ᱢᱟ ᱩᱱᱤ ᱢᱟ ᱠᱷᱩᱵ ᱮ ᱨᱚᱲ ᱜᱮᱭᱟ᱾ ᱵᱷᱟᱨᱚᱛ ᱡᱚᱱᱚᱛᱟ ᱯᱟᱨᱴᱤ ᱡᱩᱫᱤ ᱡᱟᱦᱟᱸ ᱴᱷᱮᱱ ᱵᱟᱹᱲᱤᱡ ᱠᱚ ᱠᱟᱹᱢᱤᱭᱟ, ᱡᱟᱦᱟᱸ ᱴᱷᱮᱱ ᱡᱩᱫᱤ ᱟᱹᱫᱤᱵᱟᱹᱥᱤᱭᱟᱜ ᱡᱩᱢᱤ ᱠᱚ ᱨᱮᱡ ᱠᱚᱣᱟ ᱠᱚ, ᱟᱹᱛᱠᱤᱨᱟᱠᱚ, ᱛᱚ ᱚᱱᱟᱨᱮ ᱨᱚᱲ ᱜᱮᱭᱟ᱾ ᱚᱱᱟ ᱥᱟᱶᱛᱮ ᱟᱨᱦᱚᱸ ᱮᱴᱟᱜᱟᱜ ᱡᱟᱦᱟᱸ ᱵᱟᱹᱲᱤᱡ ᱠᱚ ᱠᱟᱹᱢᱤᱭᱟ, ᱚᱱᱟᱨᱮ ᱨᱚᱲ ᱜᱮᱭᱟ᱾ ᱛᱚ ᱡᱚᱠᱷᱚᱱᱮ ᱨᱚᱲᱟ, ᱛᱚᱵᱮ ᱫᱚ ᱵᱷᱟᱨᱚᱛ ᱡᱚᱱᱚᱛᱟ ᱯᱟᱨᱴᱤᱭᱟᱜ ᱵᱚᱫᱱᱟᱢᱤ ᱦᱩᱭᱩᱜᱼᱟ᱾ ᱛᱚᱵᱮ ᱩᱱᱠᱩ ᱢᱩᱠᱮᱥ RDX ᱴᱩᱰᱩ ᱪᱮᱛᱟᱱ ᱨᱮᱠᱚ ᱞᱟᱜᱟᱜᱼᱟ ᱟᱨ ᱩᱱᱤ ᱠᱚ ᱮᱨᱮᱥᱴ ᱦᱚᱪᱚᱭᱮᱭᱟ ᱟᱨ ᱠᱚ ᱧᱮᱞᱮᱭᱟ ᱡᱮ ᱱᱩᱭ ᱟᱹᱰᱤ ᱨᱚᱲ ᱫᱟᱲᱮᱭᱟᱜ ᱠᱟᱱᱟ, ᱟᱹᱰᱤ ᱠᱮᱴᱮᱡ ᱱᱮᱛᱟ ᱠᱟᱱᱟᱭ, ᱟᱨ ᱱᱩᱭ ᱡᱩᱫᱤ ᱵᱷᱟᱨᱚᱛ ᱡᱚᱱᱚᱛᱟ ᱯᱟᱨᱴᱤ ᱨᱮ ᱦᱮᱡ ᱞᱮᱱᱠᱷᱟᱱ ᱟᱹᱰᱤ ᱱᱟᱯᱟᱭ ᱦᱩᱭᱩᱜᱼᱟ, ᱟᱞᱮᱭᱟᱜ ᱥᱤᱴ ᱵᱟᱲᱦᱟᱜᱼᱟ᱾ ᱛᱚ ᱚᱱᱠᱟᱨᱮ ᱩᱱᱤ ED ᱠᱚ ᱵᱚᱛᱚᱨ ᱦᱚᱪᱚᱭᱮᱭᱟ, ᱡᱟᱦᱟᱱᱟᱜ ᱚᱱᱠᱟᱱᱟᱜ ᱠᱮᱥ ᱨᱮᱠᱚ, ᱠᱮᱥ ᱠᱚ ᱞᱟᱫᱮᱭᱮᱭᱟ, ᱟᱨ ᱠᱮᱥ ᱠᱚ ᱞᱟᱫᱮᱭᱟᱭ ᱠᱷᱟᱱ ᱱᱚᱝᱠᱟ ᱦᱩᱭᱩᱜᱼᱟ ᱡᱮ ᱩᱱᱤ ᱫᱚ ᱡᱮᱞ ᱨᱮ ᱪᱟᱞᱟᱜᱼᱟ᱾ ᱟᱨ ᱡᱩᱫᱤ ᱡᱮᱞ ᱪᱟᱞᱟᱜ ᱵᱟᱝ ᱥᱟᱱᱟᱭᱮᱭᱟ, ᱛᱚᱵᱮ ᱫᱚ ᱵᱷᱟᱨᱚᱛ ᱡᱚᱱᱚᱛᱟ ᱯᱟᱨᱴᱤ ᱨᱮ ᱵᱚᱞᱚᱜ ᱦᱩᱭᱩᱜ ᱛᱟᱭᱟ᱾ ᱟᱫᱚ ᱟᱹᱰᱤᱜᱟᱱ ᱦᱚᱲ ᱯᱮ ᱢᱮᱱᱟ ᱡᱮ ᱢᱩᱠᱮᱥ RDX ᱴᱩᱰᱩ ᱫᱚ ᱵᱟᱭ ᱚᱱᱠᱟᱱᱟ ᱟᱨ ᱩᱱᱤ ᱫᱚ ᱵᱟᱭ ᱜᱷᱚᱴᱟᱞᱟᱭᱟ, ᱩᱱᱤ ᱡᱩᱫᱤ ᱵᱟᱭ ᱫᱳᱥᱟ ᱛᱚ ᱪᱮᱫᱟᱜ ED ᱫᱚᱠᱚ ᱮᱨᱮᱥᱴᱮᱭᱟ? ᱢᱮᱱᱠᱷᱟᱱ ᱵᱚᱭᱦᱟ ᱠᱚ, ᱤᱧ ᱞᱟᱹᱭ ᱯᱮᱭᱟ ᱡᱮ ᱡᱩᱫᱤ ᱟᱢ ᱨᱟᱡᱽᱱᱤᱛᱤ ᱨᱮᱢ ᱦᱤᱡᱩᱜᱼᱟ, ᱛᱚ ᱨᱟᱡᱽᱱᱤᱛᱤ ᱨᱮᱢ ᱦᱤᱡᱩᱜ ᱠᱷᱟᱱ ᱫᱚ ᱛᱷᱚᱲᱟ ᱵᱟᱝ ᱛᱷᱚᱲᱟ ᱟᱢᱟᱜ ᱫᱚ ᱱᱟᱥᱮᱱᱟᱜ ᱫᱚ ᱟᱢ ᱯᱩᱭᱥᱟᱹ ᱫᱚ ᱦᱮᱨᱯᱷᱮᱨ ᱦᱩᱭᱩᱜ ᱛᱟᱢ ᱜᱮᱭᱟ᱾ ᱡᱮᱢᱚᱱ ᱢᱤᱫᱴᱮᱱ ᱢᱩᱠᱷᱤᱭᱟᱹᱣᱟᱜ ᱱᱤᱛᱚᱜ ᱵᱚᱱ ᱧᱮᱞ ᱞᱮᱠᱷᱟᱱ, ᱤᱧ ᱫᱚ ᱫᱟᱬᱟ ᱟᱠᱟᱫ ᱛᱮ ᱥᱮ ᱩᱱᱠᱩ ᱥᱟᱞᱟᱜ ᱤᱧ ᱜᱟᱛᱮ ᱠᱟᱱ ᱛᱮᱧ ᱵᱟᱲᱟᱭᱟ ᱡᱮ ᱢᱩᱠᱷᱤᱭᱟᱹᱣᱟᱜ ᱫᱚ ᱱᱤᱛᱚᱜ ᱫᱚ ᱩᱱᱠᱩ ᱫᱚ ᱵᱮᱛᱚᱱ ᱫᱚ ᱵᱟᱹᱱᱩᱜ ᱛᱟᱠᱚᱣᱟ᱾ ᱟᱨ ᱡᱩᱫᱤ ᱵᱮᱛᱚᱱ ᱵᱟᱹᱱᱩᱜ ᱛᱟᱠᱚ ᱠᱷᱟᱱ, ᱩᱱᱠᱩ ᱡᱟᱦᱟᱸ ᱡᱳᱡᱽᱱᱟ ᱦᱤᱡᱩᱜ ᱛᱟᱦᱮᱱᱟ ᱵᱞᱚᱠ ᱠᱷᱚᱱ ᱥᱮ ᱢᱩᱠᱷᱤᱭᱟ ᱯᱷᱟᱱᱰ ᱨᱮ ᱡᱟᱦᱟᱸ ᱦᱤᱡᱩᱜ ᱛᱟᱦᱮᱱᱟ, ᱚᱱᱟ ᱠᱷᱚᱱ ᱯᱤᱥᱤ ᱯᱟᱨᱥᱮᱱᱴᱮᱡᱽ ᱚᱱᱟ ᱠᱷᱚᱱ ᱠᱚ ᱠᱟᱴᱟᱣ ᱛᱟᱦᱮᱱᱟ, ᱚᱱᱟ ᱠᱷᱚᱱ ᱜᱮ ᱩᱱᱠᱩᱣᱟᱜ ᱞᱟᱵᱷ ᱦᱩᱭᱩᱜ ᱛᱟᱦᱮᱱᱟ᱾ ᱟᱨ ᱡᱩᱫᱤ ᱯᱟᱨᱥᱮᱱᱴᱮᱡᱽ ᱡᱩᱫᱤ ᱩᱱᱠᱩ ᱵᱟᱠᱚ ᱦᱟᱛᱟᱣᱟ, ᱛᱚᱵᱮ ᱵᱩᱡᱽ ᱠᱟᱢ ᱩᱱᱤ ᱫᱚ ᱢᱩᱠᱷᱤᱭᱟᱹ ᱵᱟᱭ ᱵᱮᱱᱟᱣ ᱫᱟᱲᱮᱭᱟᱜᱼᱟ᱾ ᱪᱮᱫ ᱜᱮ ᱩᱱᱤ ᱵᱟᱭ ᱠᱟᱢᱟᱣ ᱫᱟᱲᱮᱭᱟᱜᱼᱟ, ᱡᱟᱦᱟᱸ ᱛᱤᱱᱟᱹᱜ ᱠᱷᱚᱨᱪᱟᱭᱟ ᱩᱱᱟᱹᱜ ᱦᱚᱸ ᱵᱟᱭ ᱨᱟᱠᱟᱵ ᱫᱟᱲᱮᱭᱟᱜᱼᱟ᱾ ᱛᱚ ᱡᱩᱫᱤ ᱵᱟᱭ ᱨᱟᱠᱟᱵ ᱫᱟᱲᱮᱭᱟᱜᱼᱟ, ᱛᱚ ᱪᱮᱫ ᱞᱟᱹᱜᱤᱫ ᱮ ᱢᱩᱠᱷᱤᱭᱟᱹ? ᱛᱚ ᱯᱤᱥᱤ ᱵᱟᱝ ᱛᱟᱦᱮᱱ ᱠᱷᱟᱱ ᱚᱠᱚᱭᱴᱟᱜ ᱜᱮ ᱢᱩᱠᱷᱤᱭᱟᱹ ᱯᱚᱫᱽ ᱫᱷᱟᱹᱵᱤᱡ ᱦᱚᱸ ᱵᱟᱠᱚ ᱪᱟᱞᱟᱣ ᱫᱟᱲᱮᱭᱟᱜ ᱠᱟᱱᱟ᱾ ᱛᱚ ᱚᱱᱟ ᱫᱚ ᱯᱤᱥᱤ ᱫᱚ ᱦᱟᱛᱟᱣ ᱜᱮᱭᱟ ᱠᱚ, ᱚᱱᱟ ᱢᱟᱱᱮ ᱚᱠᱚᱭᱴᱟᱜ ᱦᱚᱸ ᱱᱚᱝᱠᱟ ᱵᱟᱹᱱᱩᱜ ᱠᱚᱣᱟ ᱡᱟᱦᱟᱸᱭ ᱢᱩᱠᱷᱤᱭᱟᱹ ᱯᱤᱥᱤ ᱵᱟᱠᱚ ᱦᱟᱛᱟᱣ ᱮᱫᱟ᱾ ᱟᱨ ᱚᱱᱟ ᱥᱟᱶᱛᱮ ᱣᱟᱨᱰ ᱨᱮ ᱡᱟᱦᱟᱸ ᱠᱚ ᱵᱮᱱᱟᱜ ᱠᱟᱱᱟ, ᱣᱟᱨᱰ ᱦᱚᱸ ᱚᱱᱠᱟ ᱛᱮᱜᱮ ᱠᱟᱢᱟᱣ ᱦᱩᱭᱩᱜ ᱛᱟᱭᱟ᱾ ᱦᱟᱱᱟ ᱱᱚᱣᱟ ᱡᱳᱡᱽᱱᱟ ᱦᱤᱡᱩᱜᱼᱟ, ᱰᱚᱵᱷᱟᱜ ᱦᱤᱡᱩᱜᱼᱟ, ᱜᱟᱹᱰᱭᱟᱹ ᱦᱤᱡᱩᱜᱼᱟ, ᱚᱱᱟᱭ ᱞᱟ ᱦᱚᱪᱚᱭᱟ, ᱚᱱᱟ ᱠᱷᱚᱱ ᱩᱱᱤ ᱥᱟᱨᱮᱡᱟ᱾ ᱛᱚ ᱥᱟᱨᱮᱡ ᱠᱷᱟᱡ ᱢᱟ ᱚᱱᱟ ᱥᱟᱨᱮᱡ ᱨᱮᱱᱟᱜ ᱯᱨᱟᱣᱫᱷᱟᱱ ᱫᱚ ᱵᱟᱹᱱᱩᱜᱼᱟ᱾ ᱚᱱᱟ ᱴᱷᱤᱠᱮᱫᱟᱨᱤ ᱨᱮ ᱥᱮ ᱡᱟᱦᱟᱱᱟᱜ ᱨᱮᱜᱮ ᱡᱟᱦᱟᱸ ᱵᱮᱱᱟᱣ ᱦᱚᱪᱚᱭ ᱠᱟᱱᱟ, ᱥᱟᱨᱮᱡ ᱨᱮᱱᱟᱜ ᱯᱨᱟᱣᱫᱷᱟᱱ ᱫᱚ ᱵᱟᱹᱱᱩᱜᱼᱟ᱾ ᱚᱱᱟ ᱫᱚ ᱠᱷᱟᱹᱞᱤ ᱞᱮᱵᱚᱨᱟᱜ ᱯᱚᱭᱥᱟ ᱠᱟᱱᱟ᱾ ᱟᱨ ᱡᱩᱫᱤ ᱞᱮᱵᱚᱨ ᱡᱩᱫᱤ ᱥᱟᱱᱟᱢᱮᱢ ᱮᱢ ᱪᱟᱵᱟᱣᱟᱠᱚ ᱠᱟᱱᱟ, ᱛᱚ ᱟᱢᱟᱜ ᱫᱚ ᱪᱮᱫ ᱦᱩᱭᱩᱜᱼᱟ? ᱪᱮᱫ ᱮᱢ ᱠᱟᱹᱢᱤ ᱦᱚᱪᱚ ᱠᱮᱫᱟ? ᱟᱨ ᱡᱩᱫᱤ ᱵᱟᱢ ᱮᱢ ᱪᱟᱵᱟᱣᱟᱠᱚ ᱠᱟᱱᱟ, ᱛᱚᱵᱮ ᱢᱟ ᱚᱱᱟ ᱫᱚ ᱵᱟᱹᱲᱤᱡ ᱞᱮᱠᱷᱟᱜ ᱛᱟᱢᱟ ᱡᱮ ᱟᱢ ᱫᱚᱢ ᱚᱱᱟ ᱫᱚᱢ ᱞᱩᱴ ᱠᱮᱫᱟ᱾ ᱟᱨ ᱟᱢ ᱥᱟᱱᱟᱢ ᱮᱢ ᱪᱟᱵᱟ ᱫᱚ ᱵᱟᱝ ᱦᱩᱭᱩᱜ ᱛᱟᱢᱟ, ᱵᱟᱢ ᱮᱢ ᱪᱟᱵᱟ ᱫᱟᱲᱮᱭᱟᱠᱚᱣᱟ ᱥᱟᱱᱟᱢ ᱫᱚ᱾ ᱡᱩᱫᱤ ᱥᱟᱱᱟᱢᱮᱢ ᱮᱢ ᱪᱟᱵᱟ ᱟᱠᱚ ᱠᱟᱱᱟ, ᱛᱚ ᱪᱮᱫ ᱛᱮ ᱟᱢᱮᱢ ᱵᱟᱧᱪᱟᱜᱼᱟ? ᱪᱮᱫ ᱮᱢ ᱪᱤᱠᱟᱹᱭᱟ ᱟᱢ? ᱛᱚ ᱚᱱᱟ ᱤᱭᱟᱹᱛᱮ ᱥᱟᱱᱟᱢ ᱫᱚ ᱵᱟᱝ ᱮᱢ ᱪᱟᱵᱟ ᱦᱩᱭᱩᱜ ᱛᱟᱢᱟ, ᱟᱨ ᱟᱢᱟᱜ ᱡᱤᱵᱚᱱ ᱦᱚᱸ ᱧᱮᱞ ᱦᱩᱭᱩᱜ ᱛᱟᱢᱟ, ᱟᱨ ᱚᱱᱟ ᱞᱟᱹᱜᱤᱫ ᱢᱤᱫ ᱵᱟᱨ ᱯᱚᱭᱥᱟ ᱫᱚ ᱚᱱᱠᱟ ᱦᱮᱨᱯᱷᱮᱨ ᱦᱩᱭᱩᱜ ᱛᱟᱢ ᱜᱮᱭᱟ᱾ ᱚᱱᱠᱟ ᱵᱤᱫᱷᱟᱭᱚᱠ ᱨᱮᱦᱚᱸ ᱟᱹᱰᱤᱜᱟᱱ ᱯᱩᱭᱥᱟᱹᱢ ᱠᱷᱚᱨᱚᱪᱟ, ᱛᱚ ᱚᱱᱠᱟ ᱟᱢ ᱦᱮᱨᱯᱷᱮᱨ ᱦᱩᱭᱩᱜ ᱛᱟᱢ ᱜᱮᱭᱟ᱾ ᱛᱚ ᱟᱨ ᱥᱮ ᱡᱮᱞᱟ ᱯᱚᱨᱤᱥᱚᱫᱽ ᱨᱮᱦᱚᱸ ᱥᱮ ᱥᱟᱱᱟᱢᱟᱜ, ᱢᱟᱱᱮ, ᱤᱞᱮᱠᱴᱮᱰ ᱡᱟᱦᱟᱸ ᱜᱮᱢ ᱵᱮᱱᱟᱜ ᱟᱢ, ᱡᱟᱦᱟᱸ ᱠᱚ ᱵᱟᱪᱷᱱᱟᱣ ᱢᱮᱭᱟ, ᱚᱱᱟᱨᱮ ᱦᱮᱨᱯᱷᱮᱨ ᱦᱩᱭᱩᱜ ᱛᱟᱢ ᱜᱮᱭᱟ᱾ ᱟᱨ ᱚᱱᱟᱢ ᱦᱮᱨᱯᱷᱮᱨ ᱞᱮᱠᱷᱟᱡ, ᱪᱷᱳᱴᱟ ᱢᱳᱴᱟᱢ ᱦᱮᱨᱯᱷᱮᱨ ᱞᱮᱠᱷᱟᱡ, ᱚᱱᱟᱜᱮ ᱜᱷᱚᱴᱟᱞᱟ ᱫᱚ ᱞᱮᱠᱷᱟᱭᱮᱱᱟ᱾ ᱛᱚ ᱚᱱᱠᱟᱜᱮ ᱱᱩᱭ ᱦᱚᱸ ᱱᱟᱥᱮᱱᱟᱜ ᱵᱟᱝ ᱱᱟᱥᱮᱱᱟᱜ ᱫᱚ ᱦᱮᱨᱯᱷᱮᱨ ᱦᱩᱭᱩᱜ ᱛᱟᱭ ᱜᱮᱭᱟ, ᱟᱨ ᱵᱟᱝᱠᱷᱟᱱ ᱫᱚ ᱞᱟᱦᱟ ᱥᱮᱫ ᱵᱟᱭ ᱵᱟᱲᱦᱟᱣ ᱫᱟᱲᱮᱭᱟᱜᱼᱟ᱾ ᱟᱨ ᱱᱤᱛ ᱵᱚᱱ ᱧᱮᱞ ᱞᱮᱠᱷᱟᱡ, ᱡᱟᱦᱟᱸ ᱛᱤᱱᱟᱹᱜ ᱱᱮᱛᱟ ᱢᱮᱱᱟᱜ ᱠᱚᱣᱟ, ᱪᱟᱦᱮ ᱣᱟᱨᱰ ᱢᱩᱠᱷᱤᱭᱟᱹ ᱟᱨ ᱪᱟᱦᱮ ᱡᱟᱦᱟᱱᱤᱡ ᱜᱮ ᱢᱮᱱᱟᱜ ᱠᱚᱣᱟ, ᱡᱟᱦᱟᱸᱭᱟᱜ ᱵᱚ ᱥᱟᱱᱟᱢᱟᱜ ᱵᱚᱱ ᱡᱟᱸᱪ ᱞᱮᱠᱷᱟᱡ, ᱠᱟᱹᱴᱤᱡ ᱢᱟᱨᱟᱝ ᱠᱟᱹᱴᱤᱡ ᱢᱟᱨᱟᱝ ᱫᱳᱥ ᱫᱚ ᱩᱱᱠᱩᱣᱟᱜ ᱵᱚᱱ ᱧᱟᱢ ᱜᱮᱭᱟ᱾ ᱛᱚ ᱚᱱᱟᱜᱮ ᱦᱟᱸᱜ ᱱᱩᱭᱟᱜ ᱫᱳᱥ ᱠᱚ ᱩᱰᱩᱠ ᱠᱮᱫ ᱜᱮᱭᱟ, ᱟᱨ ᱚᱱᱟᱜᱮ ᱤᱰᱤ ᱫᱣᱟᱨᱟ ᱠᱚ ᱡᱟᱸᱪ ᱦᱚᱪᱚᱭᱮᱭᱟ, ᱟᱨ ᱚᱱᱟ ᱨᱮᱜᱮ ᱜᱷᱚᱴᱟᱞᱟ ᱨᱮ ᱯᱷᱟᱸᱥᱟᱣ ᱠᱟᱛᱮ ᱩᱱᱤ ᱦᱚᱸ ᱡᱮᱞ ᱨᱮᱠᱚ ᱟᱫᱮᱨ ᱦᱚᱪᱚᱭᱮᱭᱟ᱾ ᱛᱚ ᱚᱱᱟ ᱤᱭᱟᱹᱛᱮ ᱤᱧ ᱫᱚ ᱱᱚᱣᱟᱜᱤᱧ ᱢᱮᱱᱟ ᱡᱮ ᱱᱤᱛᱚᱜ ᱡᱟᱦᱟᱸᱭ ᱪᱮᱛᱟᱱ ᱨᱮ ᱱᱚᱝᱠᱟ ᱵᱟᱹᱲᱤᱡ ᱦᱩᱭᱩᱜ ᱠᱟᱱᱟ, ᱡᱟᱦᱟᱸᱭ ᱤᱰᱤ ᱴᱷᱮᱡ ᱠᱚ ᱥᱟᱵ ᱦᱚᱪᱚᱭᱮᱫ ᱠᱚᱣᱟ, ᱮᱨᱮᱥᱴ ᱦᱚᱪᱚᱭᱮᱫ ᱠᱚᱣᱟ ᱠᱚ, ᱱᱤᱛ ᱥᱚᱢᱚᱭ ᱵᱚᱱ ᱢᱮᱱ ᱢᱟ, ᱟᱹᱰᱤ ᱡᱟᱹᱥᱛᱤ ᱵᱚᱱ ᱢᱮᱱ ᱢᱟ᱾ ᱱᱤᱛ ᱡᱩᱫᱤ ᱵᱟᱵᱚᱱ ᱢᱮᱱᱟ ᱥᱮ, ᱛᱚᱵᱮ ᱫᱚ ᱟᱜᱟᱢ ᱫᱤᱱ ᱨᱮ ᱟᱵᱚᱨᱮᱱ ᱵᱮᱥ ᱵᱮᱥ ᱱᱮᱛᱟ ᱦᱚᱸᱠᱚ ᱥᱟᱵ ᱠᱚᱣᱟ ᱟᱨ ᱡᱮᱞ ᱨᱮᱠᱚ ᱟᱫᱮᱨ ᱠᱚᱣᱟ᱾ ᱪᱮᱫᱟᱜ ᱥᱮ ᱚᱨᱵᱤᱱᱫ ᱠᱮᱡᱨᱤᱣᱟᱞ ᱦᱚᱸᱛᱚ ᱵᱮᱥ ᱜᱮᱭᱟ, ᱩᱱᱤ ᱵᱟᱭ ᱜᱷᱚᱴᱟᱞᱟᱣ ᱠᱟᱫᱟ, ᱩᱱᱤ ᱵᱟᱭ ᱜᱷᱚᱴᱟᱞᱟᱣ ᱠᱟᱱᱟ᱾ ᱚᱱᱟ ᱥᱟᱨᱟᱵ ᱱᱤᱛᱤ ᱵᱮᱱᱟᱣ ᱞᱮᱫᱟ, ᱚᱱᱟ ᱨᱮᱜᱮ ᱩᱱᱠᱩ ᱜᱟᱣᱟᱦ ᱠᱚ ᱵᱮᱱᱟᱣ ᱠᱟᱱᱟ, ᱩᱞᱴᱟᱹ ᱯᱩᱞᱴᱟᱹ ᱜᱟᱣᱟᱦ ᱠᱚ ᱵᱮᱱᱟᱣ ᱠᱟᱱᱟ᱾ ᱟᱨ ᱩᱱᱠᱩ ᱠᱚ ᱢᱮᱱᱮᱫᱼᱟ ᱡᱮ ᱱᱩᱭ ᱜᱷᱚᱴᱟᱞᱟᱣ ᱠᱟᱫᱟ, ᱢᱮᱱᱠᱷᱟᱱ ᱟᱥᱚᱞ ᱨᱮᱫᱚ ᱩᱱᱤ ᱫᱚ ᱵᱟᱭ ᱜᱷᱚᱴᱟᱞᱟᱣ ᱠᱟᱫᱟ᱾ ᱚᱱᱠᱟᱜᱮ ᱟᱵᱚᱨᱮᱱ ᱡᱟᱦᱟᱸᱭ ᱵᱮᱥ ᱱᱮᱛᱟ ᱦᱚᱸ ᱱᱤᱛ ᱡᱟᱦᱟᱸᱭ ᱠᱚ ᱢᱮᱱᱟᱜ ᱛᱟᱵᱚᱱᱟ, ᱩᱱᱠᱩ ᱵᱟᱠᱚ ᱜᱷᱚᱴᱟᱞᱟᱣ ᱠᱟᱜ ᱨᱮᱦᱚᱸ, ᱩᱱᱠᱩ ᱠᱚ ᱥᱮᱴ ᱠᱚᱣᱟ, ᱯᱩᱭᱥᱟᱹ ᱮᱢ ᱠᱟᱛᱮ ᱠᱚ ᱥᱮᱴ ᱠᱚᱣᱟ, ᱟᱨ ᱩᱱᱠᱩ ᱠᱚ ᱢᱮᱱ ᱦᱚᱪᱚ ᱠᱚᱣᱟ ᱦᱟᱱᱟ ᱱᱚᱣᱟ ᱠᱷᱚᱡ ᱡᱮ ᱱᱩᱭ ᱤᱧ ᱴᱷᱮᱡ ᱠᱷᱚᱡ ᱯᱩᱭᱥᱟᱹᱭ ᱦᱟᱛᱟᱣ ᱠᱟᱫᱟ, ᱱᱤᱱᱟᱹᱜ ᱮ ᱜᱷᱚᱴᱟᱞᱟᱣ ᱠᱟᱫᱟ᱾ ᱛᱚ ᱚᱱᱟ ᱤᱭᱟᱹᱛᱮ ᱟᱵᱚ ᱨᱚᱲ ᱦᱩᱭᱩᱜ ᱛᱟᱵᱚᱱᱟ, ᱥᱟᱹᱨᱤᱭᱟᱜ ᱞᱟᱹᱜᱤᱫ ᱨᱚᱲ ᱦᱩᱭᱩᱜ ᱛᱟᱵᱚᱱᱟ᱾ ᱱᱤᱛ ᱡᱩᱫᱤ ᱮᱴᱟᱜ ᱦᱚᱲ ᱥᱟᱞᱟᱜ ᱦᱚᱸ ᱡᱟᱦᱟᱱᱟᱜ ᱵᱟᱹᱲᱤᱡ ᱦᱩᱭᱩᱜ ᱠᱟᱱᱟ ᱥᱮ, ᱚᱱᱟ ᱨᱮᱦᱚᱸ ᱨᱚᱲ ᱦᱩᱭᱩᱜ ᱛᱟᱵᱚᱱᱟ᱾ ᱟᱞᱚᱢ ᱢᱮᱱᱟ ᱦᱟᱹᱱᱤ ᱥᱟᱞᱟᱜ ᱵᱟᱹᱲᱤᱡ ᱦᱩᱭ ᱠᱟᱱᱟ, ᱩᱱᱤ ᱫᱳᱥ ᱟᱠᱟᱫᱼᱟ, ᱛᱚ ᱱᱤᱛᱚᱜ ᱪᱮᱫ ᱦᱚᱸ ᱵᱟᱹᱧ ᱢᱮᱱᱟ᱾ ᱨᱚᱲ ᱦᱩᱭᱩᱜᱼᱟ᱾ ᱡᱩᱫᱤ ᱵᱟᱢ ᱨᱚᱲᱟ, ᱛᱚ ᱟᱢ ᱥᱚᱢᱚᱭ ᱦᱚᱸ ᱡᱚᱠᱷᱚᱱ ᱚᱱᱠᱟ ᱦᱩᱭᱩᱜᱼᱟ, ᱛᱚᱠᱷᱚᱱ ᱟᱢ ᱦᱚᱸ ᱚᱠᱚᱭ ᱦᱚᱸ ᱵᱟᱠᱚ ᱜᱚᱲᱚ ᱟᱢᱟ᱾ ᱛᱚ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ ᱛᱟᱦᱮᱸ ᱠᱟᱱᱟ᱾ ᱢᱟ ᱥᱟᱱᱟᱢ ᱠᱚ ᱡᱚᱦᱟᱨ᱾